ᱟᱫᱷᱟ ᱜᱷᱚᱱᱴᱟ, 50 ᱢᱤᱱᱤᱴ ᱜᱟᱱ, 40 ᱢᱤᱱᱤᱴ ᱜᱟᱱ ᱚᱱᱟ ᱴᱤᱪᱤᱝ ᱠᱚ ᱮᱢᱟ᱾ ᱥᱚᱯᱛᱟᱦᱚ ᱨᱮ ᱢᱤᱫ ᱫᱷᱟᱣ ᱨᱮᱦᱚᱸ ᱠᱚ, ᱵᱟᱠᱷᱟᱱ ᱵᱟᱨ ᱫᱷᱟᱣ ᱨᱮᱦᱚᱸ ᱮᱢᱚᱜᱚᱜᱼᱟ᱾ ᱤᱱᱟᱹᱠᱷᱟᱱ ᱫᱚ ᱟᱯᱮ ᱠᱚ ᱟᱹᱰᱤ ᱯᱮ ᱵᱮᱱᱤᱯᱷᱤᱴᱚᱜᱼᱟ᱾ ᱟᱫᱚ ᱚᱱᱠᱟᱱᱟᱜ ᱟᱹᱰᱤ ᱜᱟᱱ ᱯᱨᱳᱜᱨᱟᱢ ᱱᱚᱣᱟ ᱨᱮᱱᱟᱜ ᱥᱮᱴᱤᱝ ᱦᱩᱭᱩᱜᱼᱟ, ᱦᱮᱸ ᱪᱮ? ᱦᱮᱸ ᱥᱟᱨ, ᱟᱫᱚ ᱚᱱᱟᱛᱮ ᱟᱯᱮ ᱚᱞᱚᱜ ᱠᱚ ᱱᱚᱣᱟ ᱨᱮ ᱠᱟᱹᱡ ᱤᱭᱟᱹ ᱧᱚᱜᱚᱜ ᱯᱮ ᱛᱟᱵᱚ, ᱦᱮᱸ ᱞᱟᱝ? ᱴᱷᱤᱠ ᱜᱮᱭᱟ ᱥᱟᱨ, ᱦᱳᱭ, ᱦᱳᱭ᱾ ᱢᱟᱱᱮ ᱡᱚᱭᱮᱱ ᱵᱟᱲᱟ ᱧᱚᱜ ᱠᱚᱯᱮ᱾ ᱦᱳᱭ, ᱦᱳᱭ᱾ ᱡᱮᱦᱮᱛᱩ ᱥᱟᱱᱛᱟᱲ ᱛᱮ ᱚᱞᱚᱜ ᱠᱟᱱᱟ, ᱱᱮᱴ ᱠᱚᱫᱚ ᱟᱹᱰᱤ ᱡᱚᱨᱩᱨᱤ ᱛᱚ᱾ ᱦᱮᱸ ᱪᱮ? ᱚᱱᱟ ᱥᱟᱶᱛᱮ ᱮᱴᱟᱜᱟᱜ ᱠᱚᱦᱚᱸ᱾ ᱦᱮᱸ ᱥᱟᱨ᱾ ᱟᱹᱰᱤ ᱜᱟᱱ ᱱᱟᱦᱟᱜ ᱚᱱᱟ ᱯᱨᱳᱜᱨᱟᱢ ᱱᱟᱦᱟᱜ ᱤᱭᱟᱹᱜᱼᱟ, ᱟᱫᱚ ᱚᱠᱚᱭ ᱚᱠᱟ ᱯᱨᱳᱜᱨᱟᱢ ᱨᱮ ᱡᱚᱭᱮᱱᱟ, ᱚᱱᱟ ᱫᱚ ᱢᱤᱫᱴᱟᱝ ᱡᱮᱱᱟᱨᱮᱞ ᱥᱮᱥᱚᱱ ᱛᱟᱦᱮᱱ ᱜᱮᱭᱟ᱾ ᱟᱨ ᱴᱟᱭᱤᱢ ᱱᱟᱦᱟᱜ ᱫᱚᱦᱚ ᱦᱩᱭᱩᱜᱼᱟ᱾ ᱚᱠᱟ ᱚᱠᱟ ᱫᱤᱱ ᱨᱮ ᱪᱮᱫ ᱪᱮᱫ ᱯᱟᱲᱦᱟᱣ ᱦᱩᱭᱩᱜᱼᱟ, ᱵᱟᱠᱷᱟᱱ ᱪᱮᱫ ᱠᱚ ᱱᱟᱦᱟᱜ ᱚᱱᱟ ᱤᱱᱥᱴᱨᱟᱠᱥᱚᱱ ᱮᱢ ᱦᱩᱭᱩᱜᱼᱟ, ᱦᱮᱸ ᱪᱮ? ᱦᱮᱸ, ᱦᱮᱸ᱾ ᱟᱪᱪᱷᱟ, ᱡᱚᱜᱚᱱᱱᱟᱛᱷ ᱦᱚᱸ ᱚᱸᱰᱮ ᱵᱟᱹᱨᱯᱟᱫᱟ ᱠᱷᱚᱱ ᱜᱮ, ᱡᱚᱜᱚᱱᱱᱟᱛᱷ ᱵᱟᱹᱵᱩ? ᱦᱮᱞᱳ, ᱡᱚᱜᱚᱱᱱᱟᱛᱷ ᱜᱚᱢᱠᱮ, ᱟᱸᱡᱚᱢᱚᱜ ᱠᱟᱱᱟ? ᱦᱮᱞᱳ᱾ ᱦᱚᱸ, ᱥᱟᱨ, ᱥᱟᱨ, ᱡᱚᱦᱟᱨ ᱜᱮ, ᱡᱚᱦᱟᱨ ᱜᱮ᱾ ᱡᱚᱦᱟᱨ, ᱡᱚᱦᱟᱨ᱾ ᱢᱮᱱᱮᱫ ᱟᱹᱞᱤᱧ ᱫᱚ ᱵᱟᱹᱨᱯᱟᱫᱟ ᱨᱮᱜᱮᱢ ᱛᱟᱦᱮᱱ ᱠᱟᱱᱟ ᱪᱮ? ᱱᱤᱛᱚᱝ ᱫᱚ ᱚᱱᱛᱮ ᱫᱚ ᱵᱟᱹᱱᱩᱜ ᱞᱤᱧᱟ, ᱟᱹᱞᱤᱧ ᱡᱚᱥᱯᱩᱨ ᱫᱤᱥᱚᱢ ᱥᱮᱫ ᱨᱮ ᱢᱮᱱᱟᱜ ᱞᱤᱧᱟ᱾ ᱚ, ᱡᱚᱥᱤᱯᱩᱨ ᱨᱮ? ᱦᱳᱭ, ᱡᱚᱥᱤᱯᱩᱨ ᱨᱮ ᱢᱮᱱᱟᱜ ᱞᱤᱧᱟ᱾ ᱟᱪᱪᱷᱟ, ᱟᱪᱪᱷᱟ, ᱟᱹᱰᱤ ᱵᱷᱟᱹᱜᱤ᱾ ᱟᱫᱚ ᱚᱸᱰᱮ ᱪᱮᱫ ᱞᱮᱠᱟ ᱪᱟᱞᱟᱜ ᱠᱟᱱᱟ ᱚᱱᱟ ᱤᱭᱟᱹ, ᱟᱵᱚᱣᱟᱜ ᱥᱟᱱᱛᱟᱲᱤ ᱥᱠᱩᱞ, ᱚᱱᱟ ᱢᱤᱰᱤᱭᱟᱢ ᱥᱠᱩᱞ? ᱥᱟᱱᱛᱟᱲᱤ ᱢᱤᱰᱤᱭᱟᱢ ᱥᱠᱩᱞ ᱠᱟᱹᱡ ᱰᱟᱵ ᱰᱩᱵ ᱫᱷᱟᱨᱟ ᱟᱠᱟᱱᱟ, ᱠᱟᱹᱡ ᱦᱟᱯᱮ, ᱥᱟᱞᱠᱷᱩ ᱥᱟᱨ ᱥᱟᱞᱟᱜ ᱞᱤᱧ ᱜᱟᱞᱢᱟᱨᱟᱣ ᱵᱟᱲᱟᱭᱮᱫ ᱜᱮ ᱫᱚ, ᱦᱟᱯᱮ ᱵᱟᱞᱮ ᱜᱟᱱ ᱫᱟᱲᱮ ᱫᱷᱟᱨᱟ ᱟᱠᱟᱫᱼᱟ᱾ ᱥᱟᱞᱠᱷᱩ ᱥᱚᱨᱮᱱ ᱛᱚ?